ᱫᱟᱲᱮᱭᱟᱜᱼᱟ᱾ ᱮᱵᱚᱝ ᱛᱮᱦᱮᱧ ᱟᱵᱚ ᱯᱚᱥᱪᱤᱢ ᱵᱚᱝᱜᱚ ᱨᱮᱱ, ᱟᱵᱚ ᱵᱚᱱ ᱵᱟᱰᱟᱭᱟ, ᱴᱨᱟᱭᱵᱟᱞ ᱰᱮᱵᱷᱞᱚᱯᱢᱮᱱᱴ ᱢᱤᱱᱤᱥᱴᱟᱨ ᱦᱮᱡ ᱞᱮᱱ ᱛᱟᱵᱚᱱᱟᱭ, ᱥᱟᱶᱛᱮ ᱟᱨᱚ BCW ᱱᱚᱣᱟ ᱠᱚ ᱫᱟᱭᱤᱛᱛᱚᱭ ᱧᱟᱢ ᱟᱠᱟᱫ ᱛᱟᱵᱚᱱᱟᱭ᱾ ᱛᱚ ᱩᱱᱤ ᱢᱤᱱᱤᱥᱴᱟᱨ ᱡᱟᱦᱟᱸᱭ ᱦᱮᱡ ᱞᱮᱱ ᱛᱟᱵᱚᱱᱟ, ᱚᱱᱟ ᱞᱟᱹᱜᱤᱫ ᱛᱮ ᱟᱞᱮ ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱ ᱛᱟᱵᱚᱱᱟ ᱟᱵᱚᱣᱟᱜ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ, ᱮᱵᱚᱝ ᱟᱞᱮ ᱟᱹᱰᱤ ᱢᱚᱡᱽ ᱞᱮ ᱟᱹᱭᱠᱟᱹᱣ ᱠᱮᱫᱟ ᱡᱮ ᱢᱤᱫᱴᱮᱡ ᱟᱹᱫᱤᱵᱟᱹᱥᱤ, ᱡᱮᱦᱮᱛᱩ ᱩᱱᱤ ᱦᱚᱸ ᱢᱤᱫ ᱟᱹᱫᱤᱵᱟᱹᱥᱤ ᱠᱟᱱᱟᱭ ᱮᱵᱚᱝ ᱟᱹᱫᱤᱵᱟᱹᱥᱤ ᱠᱚᱣᱟᱜ ᱚᱠᱟᱴᱷᱮᱡ ᱪᱚ ᱵᱟᱝ ᱚᱠᱟᱴᱷᱮᱡ ᱠᱚᱥᱴᱚ ᱧᱮᱞ ᱠᱟᱛᱮ, ᱟᱸᱡᱚᱢ ᱠᱟᱛᱮ ᱛᱮᱦᱮᱧ ᱟᱞᱮ ᱴᱷᱮᱱ ᱦᱮᱡ ᱥᱮᱴᱮᱨ ᱞᱮᱱᱟᱭ ᱮᱵᱚᱝ ᱟᱞᱮᱭᱟᱜ ᱪᱮᱫ ᱫᱟᱹᱵᱤ ᱤᱫᱤ ᱠᱟᱛᱮ ᱱᱚᱰᱮ ᱫᱩᱲᱩᱵ ᱢᱮᱱᱟᱜ ᱞᱮᱭᱟ, ᱚᱱᱟ ᱠᱚ ᱠᱟᱛᱷᱟᱭ ᱟᱸᱡᱚᱢ ᱠᱮᱫ ᱛᱟᱞᱮᱭᱟ᱾ ᱮᱵᱚᱝ ᱟᱸᱡᱚᱢ ᱠᱟᱛᱮ ᱱᱤᱭᱟᱹ ᱜᱮ ᱢᱮᱛᱟᱜ ᱞᱮᱭᱟ ᱡᱮ ᱤᱧ ᱱᱚᱣᱟ ᱠᱚ ᱪᱮᱛᱟᱱ ᱨᱮᱧ ᱠᱟᱹᱢᱤᱭᱟ, ᱥᱤᱜᱷᱨᱚ ᱜᱮ ᱦᱟᱸᱜ ᱱᱚᱣᱟ ᱠᱚᱨᱮᱱᱟᱜ ᱥᱚᱢᱟᱫᱷᱟᱱ ᱩᱰᱩᱠ᱾ ᱢᱚᱱᱛᱨᱤ ᱥᱟᱶ ᱟᱞᱮᱭᱟᱜ ᱜᱟᱞᱢᱟᱨᱟᱣ ᱦᱩᱭ ᱠᱟᱱᱟ, ᱨᱚᱯᱚᱲ ᱦᱩᱭᱱᱟ, ᱮᱵᱚᱝ ᱩᱱᱤ ᱚᱱᱟ ᱪᱷᱚᱴᱤ ᱫᱟᱹᱵᱤ ᱨᱮᱱᱟᱜ ᱥᱚᱢᱟᱫᱷᱟᱱ ᱩᱰᱩᱠ ᱨᱮᱱᱟᱜ ᱠᱟᱛᱷᱟᱭ ᱢᱮᱱ ᱠᱟᱫᱟ, ᱠᱤᱱᱛᱩ ᱱᱤᱛ ᱦᱚᱸ ᱟᱞᱮ ᱫᱚ ᱡᱤᱨᱳ᱾ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱨᱜᱟᱯᱩᱨ ᱥᱤᱴᱤ ᱥᱮᱱᱴᱟᱨ ᱥᱩᱨ ᱨᱮ ᱡᱟᱦᱟᱸ ᱵᱷᱚᱜᱚᱛ ᱥᱤᱝ ᱥᱴᱮᱰᱤᱭᱟᱢ ᱢᱮᱱᱟᱜᱼᱟ, ᱥᱟᱫᱷᱩ ᱨᱟᱢᱪᱟᱸᱫᱽ ᱢᱩᱨᱢᱩ ᱥᱚᱨᱚᱱᱤ ᱱᱚᱣᱟ ᱛᱟᱭᱱᱚᱢ ᱥᱮᱫ ᱨᱮᱜᱮ ᱠᱟᱱᱟ᱾ ᱱᱚᱰᱮ ᱫᱤᱨᱜᱷᱚ 55 ᱫᱤᱱ ᱠᱷᱚᱱᱟᱜ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱠᱚᱲᱟ ᱠᱚ ᱱᱚᱰᱮ ᱫᱩᱲᱩᱵ ᱠᱟᱛᱮ ᱢᱮᱱᱟᱜ ᱠᱚᱣᱟ᱾ ᱥᱩᱫᱷᱩ ᱠᱚᱲᱟ ᱠᱚ ᱢᱚᱛᱚ ᱫᱚ ᱵᱟᱝ, ᱜᱚᱜᱚ ᱦᱚᱲ ᱠᱚ, ᱠᱩᱲᱤ ᱠᱚ, ᱥᱟᱱᱟᱢ ᱦᱚᱲ ᱜᱮ ᱱᱚᱰᱮ ᱠᱚ ᱜᱚᱲᱚ ᱟᱠᱟᱱᱟ᱾ ᱱᱚᱣᱟ ᱫᱷᱚᱨᱱᱟ ᱯᱨᱚᱫᱚᱨᱥᱚᱱ 55 ᱫᱤᱱ ᱫᱷᱚᱨᱮ ᱪᱟᱹᱞᱩᱜ ᱠᱟᱱᱟ᱾ ᱱᱚᱣᱟ ᱢᱤᱫᱴᱮᱱ ᱱᱟᱜᱟᱢ ᱠᱚ ᱛᱮᱭᱟᱨ ᱮᱫᱟ ᱫᱤᱥᱚᱢ ᱟᱹᱫᱤᱵᱟᱹᱥᱤ᱾ ᱛᱤᱦᱤᱧ ᱜᱮ ᱢᱚᱱᱛᱨᱤ ᱠᱷᱩᱫᱤᱨᱟᱢ ᱴᱩᱰᱩ, ᱡᱟᱦᱟᱸᱭ ᱯᱩᱨᱱᱚ ᱢᱚᱱᱛᱨᱤ, ᱱᱟᱣᱟ ᱜᱮ ᱦᱟᱸᱜ ᱢᱚᱱᱛᱨᱤ ᱵᱮᱱᱟᱣ ᱠᱟᱱᱟ ᱵᱤᱡᱮᱯᱤ ᱥᱚᱨᱠᱟᱨᱟᱜ ᱨᱮ, ᱯᱚᱨᱤᱵᱚᱨᱛᱚᱱᱥᱤᱞ ᱡᱟᱦᱟᱸ ᱥᱚᱨᱠᱟᱨ ᱯᱚᱨᱤᱵᱚᱨᱛᱚᱱ ᱦᱩᱭᱱᱟ ᱦᱟᱞᱮ ᱜᱮ, ᱚᱱᱟ ᱩᱱᱤ ᱥᱮᱴᱮᱨᱮ ᱛᱟᱦᱮᱸ ᱠᱟᱱᱟ᱾ ᱩᱱᱤ ᱥᱮᱴᱮᱨ ᱠᱟᱛᱮᱫ ᱟᱹᱰᱤ ᱩᱛᱟᱹᱨ ᱯᱨᱚᱛᱤᱥᱨᱩᱛᱤ ᱠᱚᱭ ᱮᱢ ᱵᱟᱲᱟ ᱠᱮᱫᱟ᱾ ᱱᱚᱰᱮᱱᱟᱜ ᱫᱷᱚᱨᱱᱟ ᱯᱨᱚᱫᱚᱨᱥᱚᱱ ᱥᱮ ᱫᱷᱚᱨᱱᱟ ᱠᱚᱨᱢᱚᱥᱩᱪᱤ ᱡᱟᱦᱟᱸᱛᱮ ᱨᱟᱠᱟᱵᱚᱜ ᱢᱟ, ᱱᱚᱣᱟ ᱞᱟᱦᱟ ᱨᱮᱱᱟᱜ ᱵᱷᱤᱰᱤᱭᱳ ᱨᱮ ᱚᱱᱟ ᱦᱚᱸᱵᱚᱱ ᱧᱮᱞ ᱟᱠᱟᱫᱟ᱾ ᱟᱨ ᱱᱤᱛ ᱤᱧ ᱦᱚᱧ ᱢᱮᱱᱮᱫᱼᱟ ᱡᱮ ᱩᱱᱤ ᱱᱚᱝᱠᱟᱱᱟᱜ ᱠᱟᱛᱷᱟᱭ ᱢᱮᱱ ᱠᱮᱫᱟ ᱡᱮ ᱯᱨᱚᱛᱤᱥᱨᱩᱛᱤ ᱮᱢᱚᱜ ᱠᱟᱱᱟ, ᱱᱚᱰᱮᱱᱟᱜ ᱫᱷᱚᱨᱱᱟ ᱨᱮ ᱡᱟᱦᱟᱸ ᱠᱚ ᱰᱤᱢᱟᱱᱰ ᱢᱮᱱᱟᱜᱼᱟ, ᱱᱚᱣᱟ ᱠᱚ ᱰᱤᱢᱟᱱᱰ ᱯᱩᱨᱟᱹᱣ ᱦᱩᱭᱩᱜᱼᱟ, ᱠᱤᱪᱷᱩ ᱫᱤᱱ ᱥᱚᱢᱚᱭ ᱤᱢᱟᱹᱧ ᱯᱮ᱾ ᱮᱨᱯᱚᱨᱮ ᱱᱩᱠᱩ ᱱᱚᱰᱮᱱ ᱠᱚ ᱫᱤᱥᱚᱢ ᱟᱹᱫᱤᱵᱟᱹᱥᱤ ᱜᱟᱶᱛᱟ ᱨᱮᱱ ᱠᱚᱲᱟ ᱠᱚ ᱥᱮ ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱢᱟᱱᱚᱛᱟᱱ ᱫᱤᱞᱤᱯ ᱥᱚᱨᱮᱱ ᱜᱚᱢᱠᱮ ᱢᱮᱱᱟᱭᱟ, ᱱᱩᱠᱩ ᱪᱮᱫ ᱦᱟᱸᱜ ᱠᱚ ᱜᱚᱴᱟᱭᱮᱫᱟ? ᱩᱱᱤᱭᱟᱜ ᱠᱟᱛᱷᱟ ᱛᱮ ᱥᱮ ᱢᱚᱱᱛᱨᱤ ᱢᱚᱦᱳᱫᱚᱭᱟᱜ ᱡᱟᱦᱟᱸ ᱟᱥᱥᱟᱥ ᱛᱮ, ᱱᱚᱣᱟ ᱛᱮ ᱱᱚᱣᱟ ᱫᱷᱚᱨᱱᱟ ᱯᱨᱚᱫᱚᱨᱥᱚᱱ ᱥᱮ ᱫᱷᱚᱨᱱᱟ ᱠᱚᱨᱢᱚᱥᱩᱪᱤ ᱨᱟᱠᱟᱵ ᱠᱟᱱᱟ ᱥᱮ ᱵᱟᱝ, ᱱᱚᱣᱟ ᱠᱚ ᱤᱫᱤ ᱠᱟᱛᱮ ᱜᱟᱯᱟᱞᱢᱟᱨᱟᱣ ᱦᱩᱭᱩᱜᱼᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱪᱮᱫ ᱮᱢ ᱢᱮᱱᱟ, ᱛᱤᱦᱤᱧ ᱢᱚᱱᱛᱨᱤ ᱠᱷᱩᱫᱤᱨᱟᱢ ᱴᱩᱰᱩᱭ ᱦᱮᱡ ᱞᱮᱱᱟ, ᱪᱮᱫ ᱠᱚᱯᱮ ᱜᱟᱞᱢᱟᱨᱟᱣ ᱠᱮᱫᱟ? ᱯᱩᱭᱞᱩ ᱛᱚ ᱟᱞᱮ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱯᱟᱦᱴᱟ ᱠᱷᱚᱱ 23 ᱢᱟᱨᱪ ᱠᱷᱚᱱ ᱞᱟᱜᱟᱛᱟᱨ ᱫᱷᱚᱨᱱᱟ ᱯᱨᱚᱫᱚᱨᱥᱚᱱ ᱨᱮ ᱫᱩᱲᱩᱵ ᱢᱮᱱᱟᱜ ᱞᱮᱭᱟ᱾ ᱛᱮᱦᱮᱧ 55 ᱫᱤᱱ ᱞᱮ ᱦᱩᱭᱩᱜ ᱠᱟᱱᱟ᱾ ᱟᱨ ᱱᱤᱛ ᱚᱵᱫᱤ ᱱᱚᱣᱟ ᱡᱟᱦᱟᱸᱭ ᱪᱟᱞᱟᱣᱮᱱ ᱥᱚᱨᱠᱟᱨ ᱢᱮᱱᱟᱭᱟ, ᱛᱚᱠᱷᱚᱱ ᱠᱷᱚᱱ ᱫᱩᱲᱩᱵ ᱢᱮᱱᱟᱜ ᱞᱮᱭᱟ᱾ ᱟᱨ ᱱᱤᱛ ᱚᱵᱫᱤ ᱱᱚᱣᱟ ᱞᱟᱦᱟᱨᱮ ᱚᱠᱟ ᱰᱤᱯᱟᱨᱴᱢᱮᱱᱴ ᱠᱷᱚᱱ ᱜᱮ ᱦᱚᱲ ᱟᱞᱮ ᱥᱟᱛᱮ ᱧᱟᱯᱟᱢ ᱵᱟᱠᱚ ᱦᱮᱡ ᱠᱟᱱᱟ, ᱥᱮ ᱟᱞᱮᱭᱟᱜ ᱪᱮᱫ ᱫᱟᱹᱵᱤ ᱤᱫᱤ ᱠᱟᱛᱮ ᱱᱚᱰᱮ ᱫᱩᱲᱩᱵ ᱢᱮᱱᱟᱜ ᱞᱮᱭᱟ, ᱚᱱᱟ ᱠᱷᱚᱡᱽ ᱠᱷᱚᱵᱚᱨ ᱦᱟᱛᱟᱣ ᱵᱟᱠᱚ ᱦᱮᱡ ᱟᱠᱟᱱᱟ᱾ ᱦᱟᱞᱟᱸᱠᱤ ᱯᱨᱚᱛᱛᱮᱠᱴᱤ ᱰᱤᱯᱟᱨᱴᱢᱮᱱᱴ ᱜᱮ ᱟᱞᱮ ᱪᱤᱴᱷᱤ ᱥᱟᱠᱟᱢ ᱢᱟᱫᱽᱫᱷᱚᱢ ᱛᱮᱞᱮ ᱵᱟᱲᱟᱭ ᱦᱚᱪᱚ ᱟᱠᱟᱫ ᱠᱚ ᱛᱟᱦᱮᱱᱟ ᱡᱮ ᱟᱞᱮᱭᱟᱜ ᱪᱮᱫ ᱫᱟᱹᱵᱤ ᱢᱮᱱᱟᱜᱼᱟ ᱮᱵᱚᱝ ᱪᱮᱫ ᱠᱷᱟᱹᱛᱤᱨ ᱛᱮ ᱟᱞᱮ ᱱᱚᱰᱮ ᱫᱷᱟᱨᱱᱟ ᱯᱨᱚᱫᱚᱨᱥᱚᱱ ᱨᱮ ᱫᱩᱲᱩᱵ ᱢᱮᱱᱟᱜ ᱞᱮᱭᱟ᱾ ᱮᱵᱚᱝ ᱛᱮᱦᱮᱧ ᱟᱵᱚ ᱯᱚᱥᱪᱤᱢ ᱵᱚᱝᱜᱚ ᱨᱮᱱ, ᱵᱚᱱ ᱵᱟᱲᱟᱭᱟ, ᱴᱨᱟᱭᱵᱟᱞ ᱰᱮᱵᱷᱞᱚᱯᱢᱮᱱᱴ ᱢᱤᱱᱤᱥᱴᱟᱨ ᱦᱮᱡ ᱞᱮᱱ ᱛᱟᱵᱚᱱᱟᱭ, ᱥᱟᱶᱛᱮ ᱟᱨᱚ BCW ᱱᱚᱣᱟ ᱠᱚ ᱫᱟᱭᱤᱛᱛᱚᱭ ᱧᱟᱢ ᱟᱠᱟᱫ ᱛᱟᱵᱚᱱᱟᱭ᱾ ᱛᱚ ᱩᱱᱤ ᱢᱤᱱᱤᱥᱴᱟᱨ ᱡᱟᱦᱟᱸᱭ ᱦᱮᱡ ᱞᱮᱱ ᱛᱟᱵᱚᱱᱟ, ᱚᱱᱟ ᱞᱟᱹᱜᱤᱫ ᱛᱮ ᱟᱞᱮ ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱ ᱛᱟᱵᱚᱱᱟ ᱟᱵᱚᱣᱟᱜ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ, ᱮᱵᱚᱝ ᱟᱞᱮ ᱟᱹᱰᱤ ᱢᱚᱡᱽ ᱞᱮ ᱟᱹᱭᱠᱟᱹᱣ ᱠᱮᱫᱟ ᱡᱮ ᱢᱤᱫᱴᱮᱡ ᱟᱹᱫᱤᱵᱟᱹᱥᱤ, ᱡᱮᱦᱮᱛᱩ ᱩᱱᱤ ᱦᱚᱸ ᱢᱤᱫ ᱟᱹᱫᱤᱵᱟᱹᱥᱤ ᱠᱟᱱᱟᱭ ᱮᱵᱚᱝ ᱟᱹᱫᱤᱵᱟᱹᱥᱤ ᱠᱚᱣᱟᱜ ᱚᱠᱟᱴᱷᱮᱡ ᱪᱚ ᱵᱟᱝ ᱚᱠᱟᱴᱷᱮᱡ ᱠᱚᱥᱴᱚ ᱧᱮᱞ ᱠᱟᱛᱮ, ᱟᱸᱡᱚᱢ ᱠᱟᱛᱮ ᱛᱮᱦᱮᱧ ᱟᱞᱮ ᱴᱷᱮᱱ ᱦᱮᱡ ᱥᱮᱴᱮᱨ ᱞᱮᱱᱟᱭ ᱮᱵᱚᱝ ᱟᱞᱮᱭᱟᱜ ᱪᱮᱫ ᱫᱟᱹᱵᱤ ᱤᱫᱤ ᱠᱟᱛᱮ ᱱᱚᱰᱮ ᱫᱩᱲᱩᱵ ᱢᱮᱱᱟᱜ ᱞᱮᱭᱟ, ᱚᱱᱟ ᱠᱚ ᱠᱟᱛᱷᱟᱭ ᱟᱸᱡᱚᱢ ᱠᱮᱫ ᱛᱟᱞᱮᱭᱟ᱾ ᱮᱵᱚᱝ ᱟᱸᱡᱚᱢ ᱠᱟᱛᱮ ᱱᱤᱭᱟᱹ ᱜᱮ ᱢᱮᱛᱟᱜ ᱞᱮᱭᱟ ᱡᱮ ᱤᱧ ᱱᱚᱣᱟ ᱠᱚ ᱪᱮᱛᱟᱱ ᱨᱮᱧ ᱠᱟᱹᱢᱤᱭᱟ, ᱥᱤᱜᱽᱨᱚ ᱜᱮ ᱦᱟᱸᱜ ᱱᱚᱣᱟ ᱠᱚᱨᱮᱱᱟᱜ ᱥᱚᱢᱟᱫᱷᱟᱱ ᱩᱰᱩᱠᱚᱜᱼᱟ᱾ ᱟᱪᱪᱷᱟ, ᱱᱚᱜᱼᱚᱭ ᱩᱱᱤ ᱫᱚᱭ ᱢᱮᱱ ᱠᱮᱫᱟ ᱦᱟᱸᱜ, ᱟᱯᱮ ᱴᱷᱮᱱ ᱱᱮᱦᱚᱨ ᱮ ᱫᱚᱦᱚ ᱟᱠᱟᱫᱟ ᱡᱮ ᱱᱚᱣᱟ ᱫᱷᱚᱨᱱᱟ ᱠᱚᱨᱢᱚᱥᱩᱪᱤ ᱩᱱᱫᱤᱱ ᱯᱮ ᱠᱚᱨᱟᱣ ᱠᱮᱫᱟ, ᱟᱫᱚ ᱵᱟᱹᱭ ᱵᱟᱹᱭᱛᱮ ᱨᱟᱠᱟᱵ ᱯᱮ, ᱱᱚᱣᱟ ᱠᱚ ᱠᱟᱹᱢᱤ ᱦᱩᱭᱩᱜᱼᱟ, ᱱᱚᱣᱟ ᱠᱚᱨᱮᱱᱟᱜ ᱦᱟᱸᱜ ᱠᱟᱹᱢᱤ ᱦᱩᱭᱩᱜᱼᱟ᱾ ᱟᱫᱚ ᱟᱯᱮ ᱱᱚᱣᱟ ᱫᱷᱚᱨᱱᱟ ᱠᱚᱨᱢᱚᱥᱩᱪᱤ ᱯᱮ ᱨᱟᱠᱟᱵ ᱮᱫᱟ ᱥᱮ ᱯᱮ ᱞᱮᱛᱟᱲ ᱤᱫᱤᱭᱟ? ᱱᱚᱣᱟ ᱟᱞᱮ ᱠᱚ ᱢᱚᱫᱽᱫᱷᱮ ᱨᱮ ᱜᱟᱞᱢᱟᱨᱟᱣ ᱦᱩᱭᱱᱟ ᱮᱵᱚᱝ ᱜᱟᱞᱢᱟᱨᱟᱣ ᱠᱟᱛᱮ ᱟᱞᱮ ᱱᱤᱭᱟᱹ ᱜᱮ ᱥᱤᱫᱽᱫᱷᱟᱱᱛᱚ ᱞᱮ ᱦᱟᱛᱟᱣ ᱠᱟᱫᱟᱞᱮ ᱡᱮ ᱛᱤᱦᱤᱧ ᱡᱟᱦᱟᱸ ᱫᱷᱚᱨᱱᱟ ᱯᱨᱚᱫᱚᱨᱥᱚᱱ 55 ᱫᱤᱱ ᱨᱮ ᱥᱮᱦᱮᱨ ᱥᱮᱴᱮᱨ ᱟᱠᱟᱱᱟ, ᱚᱱᱟᱛᱮ ᱡᱮᱦᱮᱛᱩ ᱟᱵᱚᱨᱮᱱ ᱢᱚᱱᱛᱨᱤ ᱢᱮᱱ ᱠᱟᱫᱟ ᱡᱮ ᱢᱤᱫ ᱢᱟᱥ ᱨᱮ ᱱᱚᱣᱟ ᱠᱚ ᱥᱚᱢᱚᱥᱥᱟ ᱨᱮᱱᱟᱜ ᱥᱚᱢᱟᱫᱷᱟᱱ ᱩᱰᱩᱠᱚᱜᱼᱟ, ᱛᱚ ᱟᱞᱮ ᱞᱮ ᱥᱤᱫᱽᱫᱷᱟᱱᱛᱚ ᱠᱟᱫᱟ ᱡᱮ ᱟᱞᱮ ᱱᱚᱰᱮ ᱫᱷᱚᱨᱱᱟ ᱯᱨᱚᱫᱚᱨᱥᱚᱱ ᱟᱨᱚ ᱢᱤᱫ ᱢᱟᱥ ᱞᱮ ᱱᱚᱝᱠᱟ ᱜᱮᱞᱮ ᱪᱟᱞᱟᱣ ᱤᱫᱤᱭᱟ᱾ ᱪᱮᱫᱟᱜ ᱥᱮ ᱟᱞᱮ ᱡᱚᱠᱷᱚᱱ ᱱᱚᱣᱟ ᱜᱚᱴᱟ ᱞᱮᱫᱟᱞᱮ ᱡᱮ ᱪᱷᱚᱴᱤ ᱫᱟᱹᱵᱤ, ᱚᱱᱟ ᱪᱷᱚᱴᱤ ᱫᱟᱹᱵᱤ ᱟᱹᱫᱟᱹᱭ ᱤᱫᱤ ᱠᱟᱛᱮ ᱟᱞᱮ ᱚᱲᱟᱜ ᱠᱷᱚᱱ ᱱᱚᱰᱮ ᱫᱷᱚᱨᱱᱟ ᱯᱨᱚᱫᱚᱨᱥᱚᱱ ᱢᱚᱧᱪᱚ ᱨᱮᱞᱮ ᱦᱮᱡ ᱟᱠᱟᱱᱟ᱾ ᱮᱵᱚᱝ ᱛᱚᱠᱷᱚᱱ ᱟᱞᱮ ᱴᱷᱮᱱ ᱛᱟᱦᱮᱸ ᱠᱟᱱᱟ ᱡᱤᱨᱳ, ᱢᱤᱫᱴᱮᱡ ᱫᱟᱹᱵᱤ ᱦᱚᱸ ᱯᱩᱨᱟᱹᱣ ᱵᱟᱝ ᱦᱩᱭ ᱠᱟᱱ ᱛᱟᱦᱮᱱᱟ᱾ ᱛᱮᱦᱮᱧ ᱦᱟᱞᱟᱸᱠᱤ ᱢᱚᱱᱛᱨᱤ ᱥᱟᱶ ᱟᱞᱮᱭᱟᱜ ᱜᱟᱞᱢᱟᱨᱟᱣ ᱦᱩᱭ ᱠᱟᱱᱟ, ᱨᱚᱯᱚᱲ ᱦᱩᱭᱱᱟ, ᱮᱵᱚᱝ ᱩᱱᱤ ᱚᱱᱟ ᱪᱷᱚᱴᱤ ᱫᱟᱹᱵᱤ ᱨᱮᱱᱟᱜ ᱥᱚᱢᱟᱫᱷᱟᱱ ᱩᱰᱩᱠ ᱨᱮᱱᱟᱜ ᱠᱟᱛᱷᱟᱭ ᱢᱮᱱ ᱠᱟᱫᱟ, ᱠᱤᱱᱛᱩ ᱱᱤᱛ ᱦᱚᱸ ᱟᱞᱮ ᱫᱚ ᱡᱤᱨᱳ ᱨᱮᱜᱮ ᱢᱮᱱᱟᱜ ᱞᱮᱭᱟ᱾ ᱱᱚᱝᱠᱟ ᱵᱟᱝ ᱦᱩᱭ ᱠᱟᱱᱟ ᱡᱮ ᱜᱟᱞᱢᱟᱨᱟᱣ ᱦᱩᱭᱱᱟ ᱛᱚ ᱢᱤᱫᱴᱮᱱ ᱟᱞᱮᱭᱟᱜ ᱫᱟᱹᱵᱤ ᱯᱩᱨᱟᱹᱣ ᱟᱠᱟᱱᱟ, ᱢᱤᱫᱴᱮᱱ ᱦᱚᱸ ᱱᱤᱛ ᱫᱚ ᱵᱟᱝ ᱯᱩᱨᱟᱹᱣ ᱠᱟᱱᱟ, ᱱᱤᱛ ᱦᱚᱸ ᱡᱤᱨᱳ ᱨᱮᱜᱮ ᱢᱮᱱᱟᱜ ᱞᱮᱭᱟ᱾ ᱚᱛᱚᱭᱮᱵ ᱟᱞᱮ ᱱᱚᱣᱟ ᱜᱮᱞᱮ ᱜᱚᱴᱟ ᱠᱮᱫᱟ ᱡᱮ ᱟᱵᱚ ᱫᱚ ᱡᱮᱦᱮᱛᱩ ᱫᱷᱚᱨᱱᱟ ᱢᱚᱧᱪᱚ ᱨᱮᱵᱚᱱ ᱦᱮᱡ ᱟᱠᱟᱱᱟ ᱵᱚᱱ ᱡᱟᱦᱟᱸ ᱟᱥ ᱠᱟᱛᱮ ᱡᱮ ᱪᱷᱚᱴᱤ ᱫᱟᱹᱵᱤ ᱤᱫᱤ ᱠᱟᱛᱮ, ᱚᱛᱚᱭᱮᱵ ᱱᱚᱰᱮ ᱠᱷᱚᱱ ᱫᱚ ᱡᱤᱨᱳ ᱟᱛᱮ ᱫᱚ ᱵᱟᱵᱚᱱ ᱨᱩᱣᱟᱹᱲᱟ᱾ ᱟᱵᱚᱣᱟᱜ ᱡᱟᱦᱟᱸ ᱫᱟᱹᱵᱤ ᱠᱟᱱᱟ ᱚᱱᱟ ᱡᱟᱛᱮ ᱯᱩᱨᱚᱱᱚᱜ ᱢᱟ, ᱛᱟᱨᱯᱚᱨᱮ ᱜᱮᱵᱚᱱ ᱨᱩᱣᱟᱹᱲᱟ᱾ ᱟᱵᱚᱣᱟᱜ ᱦᱚᱸ ᱢᱤᱫᱴᱮᱱ ᱢᱟᱱ ᱥᱚᱱᱢᱟᱱ ᱢᱮᱱᱟᱜᱼᱟ, ᱫᱤᱥᱚᱢ ᱦᱚᱲ ᱟᱞᱮ ᱥᱮᱫ ᱠᱚ ᱠᱚᱭᱚᱜ ᱟᱠᱟᱫᱟ ᱠᱚ, ᱩᱱᱠᱩ ᱡᱟᱛᱮ ᱟᱵᱚ ᱱᱚᱝᱠᱟ ᱡᱤᱨᱳ ᱟᱛᱮ ᱜᱮᱵᱚᱱ ᱪᱟᱞᱟᱣ ᱞᱮᱱᱠᱷᱟᱱ ᱪᱮᱫ ᱡᱚᱵᱟᱵ ᱵᱚᱱ ᱮᱢᱟ ᱠᱚᱣᱟ? ᱛᱚ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱱᱤᱭᱟᱹ ᱜᱮ ᱥᱤᱫᱽᱫᱷᱟᱱᱛᱚ ᱦᱟᱛᱟᱣ ᱦᱩᱭ ᱠᱟᱱᱟ ᱡᱮ ᱞᱮᱛᱟᱲᱦᱮᱫ ᱱᱚᱝᱠᱟ ᱜᱮ ᱱᱚᱣᱟ ᱫᱷᱚᱨᱱᱟ ᱠᱚᱨᱢᱚᱥᱩᱪᱤ ᱪᱟᱞᱟᱣ ᱤᱫᱤᱜᱼᱟ᱾ ᱮᱠᱮᱵᱟᱨᱮ, ᱟᱫᱚ ᱱᱚᱣᱟ ᱫᱷᱚᱨᱱᱟ ᱠᱚᱨᱢᱚᱥᱩᱪᱤ ᱦᱟᱸᱜ ᱞᱮᱛᱟᱲ ᱜᱮᱠᱚ ᱞᱟᱜᱟ ᱤᱫᱤ ᱞᱟᱹᱜᱤᱫ᱾ ᱟᱥᱛᱮ ᱟᱥᱛᱮ ᱫᱚ ᱵᱟᱝ ᱦᱩᱭᱩᱜᱼᱟ᱾ ᱨᱤᱴᱮᱱ ᱠᱟᱛᱮ ᱱᱩᱠᱩᱣᱟᱜ ᱡᱟᱦᱟᱸ ᱠᱟᱛᱷᱟ ᱠᱟᱱᱟ, ᱱᱩᱠᱩ ᱥᱟᱶ ᱜᱟᱞᱢᱟᱨᱟᱣ ᱠᱟᱛᱮ ᱡᱟᱦᱟᱸ ᱵᱩᱡᱽ ᱦᱩᱭᱱᱟ, ᱚᱞ ᱵᱤᱞ ᱛᱟᱞᱟᱛᱮ ᱱᱩᱠᱩ ᱴᱷᱮᱱ ᱚᱱᱟ ᱯᱨᱚᱢᱟᱱ ᱟᱹᱜᱩᱭ ᱦᱩᱭᱩᱜᱼᱟ, ᱯᱨᱚᱢᱟᱱ ᱮᱢᱟ ᱠᱚ ᱦᱩᱭᱩᱜᱼᱟ, ᱥᱮ ᱠᱟᱹᱢᱤ ᱨᱮᱱᱟᱜ ᱢᱤᱫᱴᱮᱱ ᱯᱨᱚᱛᱤᱥᱨᱩᱛᱤ ᱮᱢᱟ ᱠᱚ ᱦᱩᱭᱩᱜᱼᱟ ᱚᱞ ᱵᱤᱞ ᱛᱟᱞᱟᱛᱮ᱾ ᱟᱨ ᱚᱱᱟ ᱠᱟᱹᱢᱤ ᱠᱚ ᱡᱟᱛᱮ ᱞᱟᱦᱟᱜ ᱢᱟ᱾ ᱛᱩᱨᱩᱭ ᱜᱚᱴᱮᱡ ᱫᱟᱹᱵᱤ ᱡᱟᱦᱟᱸ ᱠᱚ ᱢᱮᱱᱟᱜᱼᱟ, ᱟᱹᱰᱤ ᱢᱟᱨᱟᱝ ᱢᱟᱨᱟᱝ ᱫᱟᱹᱵᱤ ᱢᱟ ᱵᱟᱝ ᱠᱟᱱᱟ ᱦᱟᱸᱜ᱾ ᱚᱱᱟ ᱠᱚ ᱫᱟᱹᱵᱤ ᱨᱮᱱᱟᱜ ᱟᱭᱢᱟ ᱠᱤᱪᱷᱩ ᱜᱮ ᱥᱚᱨᱠᱟᱨ ᱠᱟᱹᱢᱤ ᱛᱮ ᱞᱟᱦᱟᱣ ᱟᱠᱟᱫ ᱛᱟᱦᱮᱸᱫ ᱞᱟᱦᱟ ᱨᱮᱱ ᱥᱚᱨᱠᱟᱨ, ᱢᱮᱱᱠᱷᱟᱱ ᱚᱱᱟ ᱥᱟᱠᱥᱮᱥ ᱵᱟᱝ ᱦᱩᱭ ᱠᱟᱱᱟ᱾ ᱚᱠᱟ ᱴᱷᱮᱱ ᱪᱚᱝ ᱵᱟᱝ ᱚᱠᱟ ᱴᱷᱮᱱ ᱱᱚᱣᱟ ᱴᱮᱠᱟᱣ ᱠᱟᱛᱮᱫ ᱢᱮᱱᱟᱜᱼᱟ, ᱟᱴᱚᱠ ᱠᱟᱛᱮᱫ ᱢᱮᱱᱟᱜᱼᱟ᱾ ᱟᱫᱚ ᱟᱵᱚ ᱵᱚᱱ ᱧᱮᱞ ᱮᱫᱟ ᱦᱟᱸᱜ, ᱱᱩᱭ ᱢᱚᱱᱛᱨᱤᱭᱟᱜ ᱡᱟᱦᱟᱸ ᱟᱥᱥᱟᱥ, ᱱᱚᱣᱟ ᱢᱚᱱᱛᱨᱤᱭᱟᱜ ᱟᱥᱥᱟᱥ ᱮᱢ ᱠᱟᱛᱮᱫ ᱠᱟᱹᱢᱤ ᱛᱤᱱ ᱫᱤᱱ ᱨᱮ ᱦᱩᱭᱩᱜ ᱠᱟᱱᱟ? ᱥᱩᱫᱷᱩ ᱟᱥᱥᱟᱥ ᱛᱮᱫᱚ ᱱᱩᱠᱩ ᱫᱚ ᱱᱚᱰᱮ ᱠᱷᱚᱱᱟᱜ ᱱᱚᱣᱟ ᱫᱷᱚᱨᱱᱟ ᱠᱚᱨᱢᱚᱥᱩᱪᱤ ᱵᱟᱝ ᱠᱚ ᱨᱟᱠᱟᱵ ᱞᱟᱹᱜᱤᱫ ᱠᱚ ᱢᱮᱱ ᱮᱫᱟ᱾ ᱚᱱᱟ ᱟᱥᱥᱟᱥ ᱯᱩᱨᱟᱹᱣ ᱟᱠᱟᱱ ᱥᱮ ᱱᱚᱰᱮ ᱠᱷᱚᱱᱟᱜ ᱱᱚᱣᱟ ᱫᱷᱚᱨᱱᱟ ᱠᱚᱨᱢᱚᱥᱩᱪᱤ ᱨᱟᱠᱟᱵᱟ᱾ ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱯᱟᱦᱴᱟ ᱥᱮᱫ ᱠᱷᱚᱱᱟᱜ, ᱠᱮᱢᱨᱟ ᱨᱮ ᱚᱡᱤᱛ ᱠᱤᱥᱠᱩ᱾